ᱯᱨᱮᱡᱽ ᱞᱚᱨᱰ, ᱡᱤᱥᱩ ᱢᱟᱹᱥᱤ ᱧᱩᱛᱩᱢ ᱛᱮ ᱡᱚᱦᱟᱨ᱾ ᱤᱧ ᱯᱟᱥᱴᱚᱨ ᱨᱩᱵᱮᱱ ᱢᱟᱨᱟᱱᱰᱤ ᱟᱨ ᱟᱯᱮ ᱞᱟᱹᱜᱤᱫ ᱢᱤᱫᱴᱮᱱ ᱥᱟᱸᱫᱮᱥ ᱤᱧ ᱟᱹᱜᱩ ᱟᱠᱟᱫᱟ᱾ ᱟᱨ ᱚᱱᱟ ᱫᱚ ᱟᱫ ᱟᱠᱟᱱ ᱠᱚ ᱞᱟᱹᱜᱤᱫ ᱤᱥᱚᱨᱟᱜ ᱢᱚᱱ ᱚᱱᱛᱚᱨ᱾ ᱤᱥᱚᱨ ᱫᱚ ᱟᱡ ᱨᱮᱱ ᱮᱥᱠᱟᱨ ᱡᱟᱱᱟᱢ ᱦᱚᱯᱚᱱ ᱫᱩᱠ ᱟᱨ ᱜᱩᱡᱩᱜ ᱞᱟᱹᱜᱤᱫ ᱮ ᱠᱩᱞ ᱠᱮᱫᱮᱭᱟ, ᱡᱮᱢᱚᱱ ᱢᱟᱱᱣᱟᱣᱟᱜ ᱡᱚᱯᱚᱲᱟᱣ ᱤᱥᱚᱨ ᱥᱟᱶᱛᱮ ᱦᱩᱭᱩᱜ᱾ ᱟᱨ ᱩᱱᱤ ᱛᱤᱦᱤᱧ ᱦᱚᱸ ᱟᱫ ᱟᱠᱟᱱ ᱠᱚ ᱵᱷᱤᱰᱤ ᱞᱮᱠᱟ ᱢᱟᱱᱣᱟ ᱠᱚᱭ ᱥᱮᱸᱫᱽᱨᱟᱭᱮᱫ ᱠᱚᱣᱟ᱾ ᱛᱤᱦᱤᱧ ᱟᱢ ᱡᱤᱥᱩᱣᱟᱜ ᱢᱟᱭᱟᱢ ᱦᱚᱛᱮᱛᱮ ᱵᱟᱧᱪᱟᱣ ᱧᱟᱢ ᱟᱠᱟᱫᱟ᱾ ᱟᱨ ᱤᱥᱚᱨ ᱫᱚ ᱟᱢ ᱦᱚᱛᱮᱛᱮ ᱟᱫ ᱟᱠᱟᱱ ᱠᱚ ᱴᱷᱮᱱ ᱥᱮᱴᱮᱨᱚᱜ ᱥᱟᱱᱟᱭᱮᱫᱮ ᱠᱟᱱᱟ᱾ ᱯᱨᱚᱵᱷᱩ ᱫᱚ ᱟᱡᱟᱜ ᱜᱚᱜ ᱠᱟᱛᱷᱟ ᱵᱟᱭ ᱵᱤᱞᱚᱢ ᱮᱫᱟ, ᱡᱮᱞᱮᱠᱟ ᱟᱵᱚ ᱢᱟᱱᱣᱟ ᱵᱤᱞᱚᱢ ᱵᱚᱱ ᱵᱩᱡᱷᱟᱹᱣ ᱮᱫᱟ, ᱚᱱᱟᱛᱮ ᱵᱤᱞᱚᱢ ᱵᱚᱱ ᱧᱟᱢᱮᱫ ᱠᱟᱱᱟ, ᱥᱮ ᱵᱟᱝ? ᱫᱚᱥᱟᱨ ᱯᱟᱛᱨᱟᱥ 3 ᱨᱮᱭᱟᱜ 9 ᱠᱟᱹᱞᱤ ᱨᱮᱵᱚᱱ ᱧᱮᱞ ᱞᱮᱠᱷᱟᱱ, ᱵᱟᱭᱵᱮᱞ ᱱᱚᱝᱠᱟᱭ ᱢᱮᱱᱮᱫ ᱠᱟᱱᱟ, ᱯᱨᱚᱵᱷᱩ ᱫᱚ ᱟᱡᱟᱜ ᱜᱚᱜ ᱨᱮᱭᱟᱜ ᱵᱟᱭ ᱵᱤᱞᱚᱢ ᱮᱫᱟ, ᱟᱫᱚᱢ ᱦᱚᱲ ᱵᱤᱞᱚᱢ ᱠᱚ ᱵᱩᱡᱷᱟᱹᱣᱮᱫ ᱞᱮᱠᱟ᱾ ᱢᱮᱱᱠᱷᱟᱱ ᱩᱱᱤ ᱫᱚ ᱟᱯᱮ ᱨᱮᱭᱟᱜ ᱮ ᱥᱚᱵᱚᱨᱤᱭᱮᱫᱟ, ᱡᱟᱦᱟᱸᱭ ᱠᱚ ᱱᱚᱥᱴᱚ ᱵᱟᱭ ᱢᱮᱱ ᱡᱚᱝ ᱠᱟᱱ᱾ ᱵᱤᱪᱠᱚᱢ ᱥᱟᱱᱟᱢ ᱠᱚ ᱡᱮᱢᱚᱱ ᱢᱚᱱ ᱟᱹᱪᱩᱨ ᱦᱩᱭᱩᱜ ᱛᱟᱠᱚ, ᱱᱚᱣᱟ ᱜᱮᱭ ᱠᱷᱚᱡᱽ ᱠᱟᱱᱟ᱾ ᱱᱚᱥᱴᱚ ᱠᱷᱚᱱ ᱵᱟᱧᱪᱟᱣ ᱪᱮᱫ ᱞᱮᱠᱟ ᱵᱚᱱ ᱧᱟᱢ ᱫᱟᱲᱮ ᱠᱮᱭᱟ? ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 3 ᱦᱟᱹᱴᱤᱧ ᱨᱮᱱᱟᱜ 16 ᱠᱟᱹᱞᱤ ᱨᱮ ᱢᱮᱱᱮᱫ ᱠᱟᱱᱟ, ᱮᱱᱛᱮᱫ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮᱭ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱟᱨᱦᱚᱸ ᱵᱚᱱ ᱧᱮᱞᱟ, ᱞᱩᱠᱟ ᱚᱞ ᱟᱠᱟᱫ ᱵᱷᱟᱹᱜᱤ ᱥᱚᱢᱵᱟᱫ 9 ᱦᱟᱹᱴᱤᱧ ᱨᱮᱱᱟᱜ 10 ᱟᱭᱟᱛ ᱨᱮ ᱢᱮᱱᱮᱫ ᱠᱟᱱᱟ, ᱮᱱᱛᱮᱫ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮᱭᱮ ᱦᱮᱡ ᱟᱠᱟᱱᱟ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ ᱠᱟᱱᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 10 ᱦᱟᱹᱴᱤᱧ ᱨᱮ 10 ᱠᱟᱹᱞᱤ ᱨᱮᱵᱚᱱ ᱧᱮᱞᱟ, ᱡᱤᱥᱩ ᱢᱟᱹᱥᱤ ᱫᱚ ᱥᱟᱹᱨᱤ ᱨᱚᱲ ᱞᱮᱠ ᱠᱟᱛᱮ ᱮ ᱦᱤᱡᱩᱜᱼᱟ, ᱢᱮᱱᱠᱷᱟᱱ ᱥᱟᱭᱛᱟᱱ ᱫᱚ ᱠᱩᱢᱵᱽᱲᱩ ᱟᱨ ᱜᱚᱜᱚᱡ ᱜᱮᱭ ᱦᱤᱡᱩᱜᱼᱟ᱾ ᱥᱟᱠᱟᱭᱟᱜ ᱡᱤᱭᱚᱱ ᱨᱮᱵᱚᱱ ᱟᱹᱨᱤ ᱵᱟᱸᱫᱤ ᱞᱮᱠᱷᱟᱱ, ᱞᱩᱠᱟ ᱚᱞ ᱟᱠᱟᱫ ᱵᱷᱟᱹᱜᱤ ᱥᱚᱢᱵᱟᱫ 19 ᱦᱟᱹᱴᱤᱧ ᱨᱮ 1 ᱟᱨ 10 ᱠᱟᱹᱞᱤ ᱨᱮᱵᱚᱱ ᱧᱮᱞ ᱞᱮᱠᱷᱟᱱ, ᱡᱮ ᱡᱟᱠᱟᱹᱭ ᱫᱚ ᱢᱤᱫᱴᱮᱱ ᱢᱟᱨᱟᱝ ᱠᱤᱥᱟᱹᱬ ᱦᱚᱲᱮ ᱛᱟᱦᱮᱸ ᱠᱟᱱᱟ ᱟᱨ ᱩᱱᱤ ᱫᱚ ᱢᱟᱹᱥᱩᱞ ᱩᱴᱷᱟᱹᱣᱤᱡ ᱨᱮᱱ ᱢᱩᱠᱷᱤᱭᱟᱹᱭ ᱛᱟᱦᱮᱸ ᱠᱟᱱᱟ᱾ ᱟᱨ ᱩᱱᱤ ᱫᱚ ᱟᱹᱰᱤ ᱟᱸᱴ ᱡᱤᱥᱩ ᱧᱮᱧᱮᱞ ᱥᱟᱱᱟᱭᱮᱫᱮ ᱠᱟᱱᱟ᱾ ᱟᱨ ᱧᱮᱧᱮᱞ ᱞᱟᱹᱜᱤᱫ ᱩᱱᱤᱭᱟᱜ ᱡᱤᱭᱚᱱ ᱨᱮ ᱟᱭᱢᱟ ᱰᱷᱮᱨ ᱟᱠᱚᱴᱟᱜ ᱦᱮᱡ ᱮᱱᱟ᱾ ᱟᱹᱰᱤ ᱵᱷᱤᱲ ᱛᱟᱦᱮᱸ ᱠᱟᱱᱟ ᱟᱨ ᱡᱟᱠᱟᱹᱭ ᱫᱚ ᱟᱹᱰᱤ ᱜᱮᱰᱨᱟ ᱜᱮ ᱛᱟᱦᱮᱸ ᱠᱟᱱᱟ ᱟᱨ ᱯᱨᱚᱵᱷᱩ ᱵᱟᱭ ᱩᱨᱩᱢ ᱠᱟᱫᱮ ᱛᱟᱦᱮᱸ ᱠᱟᱱᱟ᱾ ᱟᱨ ᱱᱤᱭᱟᱹ ᱨᱮ ᱟᱹᱰᱤ ᱢᱟᱨᱟᱝ ᱤᱪᱪᱷᱟ ᱛᱟᱦᱮᱸ ᱠᱟᱱ ᱛᱟᱭᱟ᱾ ᱟᱨ ᱩᱱᱤ ᱫᱚ ᱟᱭᱟᱜ ᱠᱤᱥᱟᱹᱬ ᱦᱚᱲ ᱚᱱᱟᱭ ᱦᱤᱲᱤᱧ ᱮᱱᱟ, ᱟᱡ ᱛᱤᱱ ᱢᱟᱨᱟᱝ ᱞᱤᱰᱟᱨ ᱠᱟᱱᱟ, ᱚᱱᱟᱭ ᱦᱤᱲᱤᱧ ᱠᱟᱛᱮ ᱩᱱᱤ ᱫᱚ ᱢᱤᱫᱴᱮᱡ ᱫᱟᱨᱮ ᱨᱮ ᱫᱮᱡ ᱮᱱᱟ, ᱡᱮᱢᱚᱱ ᱯᱨᱚᱵᱷᱩ ᱡᱤᱥᱩ ᱢᱟᱹᱥᱤ ᱩᱱᱤ ᱧᱮᱞᱮ᱾ ᱟᱨ ᱩᱱᱤ ᱡᱟᱠᱟᱹᱭ ᱫᱚ ᱛᱟᱱᱮ ᱢᱟᱱᱮ ᱫᱟᱨᱮ ᱠᱷᱚᱡ ᱮ ᱠᱚᱭᱚᱜ ᱤᱫᱤ ᱠᱟᱱᱟ, ᱚᱠᱚᱭᱴᱟᱜ ᱠᱟᱱᱟᱭ ᱯᱨᱚᱵᱷᱩ ᱫᱚ ᱢᱮᱱ ᱠᱟᱛᱮ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱫᱟᱨᱮ ᱞᱟᱛᱟᱨ ᱨᱮ ᱦᱮᱡ ᱠᱟᱛᱮ ᱟᱨ ᱡᱟᱠᱟᱹᱭ ᱥᱮᱫ ᱠᱚᱭᱚᱜ ᱨᱟᱠᱟᱵ ᱠᱟᱛᱮ ᱢᱮᱱ ᱠᱮᱫᱟ, "ᱡᱟᱠᱟᱹᱭ, ᱦᱟᱨᱮ ᱯᱷᱟᱨᱮ ᱯᱷᱮᱰᱚᱜ ᱢᱮ, ᱤᱧ ᱫᱚ ᱛᱮᱦᱤᱧ ᱟᱢᱟᱜ ᱚᱲᱟᱜ ᱤᱧ ᱪᱟᱞᱟᱜ ᱞᱟᱹᱜᱤᱫᱚᱜ᱾" ᱟᱨ ᱡᱟᱠᱟᱹᱭ ᱫᱚ ᱟᱹᱰᱤ ᱦᱟᱨᱮ ᱯᱷᱟᱨᱮ ᱯᱷᱮᱰ ᱮᱱᱟ᱾ ᱟᱨ ᱡᱟᱠᱟᱹᱭ ᱫᱚ ᱟᱹᱰᱤ ᱨᱟᱹᱥᱠᱟᱹ ᱥᱮᱞᱮᱫ ᱛᱮ ᱩᱱᱤ ᱫᱚ ᱟᱭᱟᱜ ᱚᱲᱟᱜ ᱮ ᱤᱫᱤ ᱠᱮᱫᱮᱭᱟ᱾ ᱟᱨ ᱯᱨᱚᱵᱷᱩ ᱡᱤᱥᱩ ᱢᱟᱹᱥᱤ ᱡᱚᱢ ᱧᱩ ᱦᱚᱪᱚᱭ ᱞᱟᱹᱜᱤᱫ ᱟᱹᱰᱤ ᱢᱚᱡᱽ ᱮ ᱡᱚᱜᱟᱲ ᱠᱮᱫᱟ ᱟᱨ ᱮ ᱡᱚᱢ ᱧᱩ ᱦᱚᱪᱚᱭᱮᱫᱮ ᱠᱟᱱᱟ᱾ ᱟᱨ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱥᱟᱶ ᱥᱚᱸᱜᱮ ᱛᱮ ᱢᱮᱱᱟᱭᱟ, ᱟᱹᱰᱤ ᱨᱟᱹᱥᱠᱟᱹ᱾ ᱟᱨ ᱢᱮᱱᱠᱷᱟᱱ ᱚᱱᱟ ᱠᱚ ᱛᱟᱞᱟᱨᱮ ᱟᱭᱢᱟ ᱰᱷᱮᱨ ᱯᱷᱟᱨᱤᱥᱤ ᱠᱚ ᱛᱟᱦᱮᱸ ᱠᱟᱱᱟ, ᱥᱟᱫᱩᱠᱤ ᱠᱚ ᱛᱟᱦᱮᱸ ᱠᱟᱱᱟ, ᱥᱮ ᱟᱹᱰᱤ ᱰᱷᱮᱨ ᱫᱷᱚᱨᱚᱢ ᱜᱩᱨᱩ ᱠᱚ ᱛᱟᱦᱮᱸ ᱠᱟᱱᱟ᱾ ᱟᱨ ᱩᱱᱠᱩ ᱫᱚᱠᱚ ᱢᱮᱱ ᱠᱮᱫᱟ, "ᱡᱟᱠᱟᱹᱭ ᱫᱚᱭ ᱦᱟᱹᱭᱟᱹᱱ ᱦᱚᱲ ᱜᱮᱭᱟ᱾ ᱟᱨ ᱪᱤᱠᱟᱹᱛᱮ ᱤᱥᱚᱨ ᱨᱮᱱ ᱦᱚᱯᱚᱱ ᱯᱨᱚᱵᱷᱩ ᱫᱚ ᱡᱮ ᱩᱱᱤ ᱦᱟᱹᱭᱟᱹᱱ ᱦᱚᱲ ᱥᱚᱸᱜᱮ ᱡᱚᱢ ᱧᱩᱭᱮᱫ ᱠᱟᱱᱟ?" ᱟᱨ ᱱᱚᱣᱟ ᱠᱟᱛᱷᱟ ᱛᱤᱨᱮ ᱡᱟᱠᱟᱹᱭ ᱟᱸᱡᱚᱢ ᱠᱮᱫᱟ, ᱟᱹᱰᱤ ᱟᱸᱴ ᱢᱚᱱᱮ ᱥᱚᱜᱚᱜ ᱮᱱ ᱛᱟᱭᱟ, ᱟᱹᱰᱤ ᱟᱸᱴ ᱮ ᱫᱩᱠ ᱮᱱᱟ᱾ ᱟᱨ ᱢᱮᱱᱫᱟ, "ᱥᱟᱹᱨᱤ ᱜᱮ ᱤᱧ ᱮᱲᱮ ᱦᱚᱲ ᱠᱟᱱᱟ, ᱟᱨ ᱟᱹᱰᱤ ᱮᱲᱮ ᱟᱨ ᱯᱷᱟᱹᱥᱤ ᱛᱮ ᱤᱧ ᱫᱚᱧ ᱠᱷᱟᱡᱽᱱᱟᱧ ᱩᱴᱷᱟᱹᱣ ᱠᱟᱫᱟ᱾" ᱟᱨ ᱩᱱᱤ ᱡᱟᱠᱟᱹᱭ ᱠᱟᱥᱛᱟᱣ ᱠᱟᱛᱮ ᱢᱮᱱ ᱠᱮᱫᱟ, "ᱛᱮᱦᱮᱧ ᱜᱮ ᱤᱧ ᱫᱚ ᱯᱩᱱ ᱫᱚᱵᱚᱲ ᱤᱧ ᱦᱟᱞᱟᱣ ᱠᱚᱣᱟ᱾" ᱟᱨ ᱚᱱᱟ ᱡᱮᱞᱮᱠᱟᱭ ᱦᱩᱫᱤᱥ ᱠᱮᱫᱟ ᱟᱨ ᱚᱱᱠᱟ ᱜᱮ ᱠᱟᱹᱢᱤ ᱠᱮᱫᱟ᱾ ᱟᱭᱟᱜ ᱥᱟᱱᱫᱩᱠ ᱠᱷᱚᱱ ᱯᱟᱭᱥᱟᱭ ᱩᱰᱩᱠ ᱠᱮᱫᱟ᱾ ᱟᱨ ᱛᱤᱱᱟᱹᱜ ᱦᱚᱲᱮ ᱠᱚᱭ ᱟᱠᱟᱫ ᱠᱚ ᱛᱟᱦᱮᱸᱱ ᱮᱲᱮ ᱟᱨ ᱯᱷᱟᱹᱥᱤ ᱛᱮ, ᱩᱱᱠᱩ ᱯᱩᱱ ᱯᱩᱱ ᱜᱩᱱᱟᱹ ᱠᱟᱛᱮ ᱩᱱᱠᱩ ᱮᱢ ᱦᱟᱞᱟᱭ ᱮᱦᱚᱵ ᱠᱮᱫᱟ᱾ ᱟᱨ ᱱᱚᱣᱟ ᱧᱮᱞ ᱠᱟᱛᱮ, ᱡᱟᱠᱟᱹᱭ ᱟᱜ ᱡᱤᱭᱚᱱ ᱧᱮᱞ ᱠᱟᱛᱮ, ᱱᱤᱭᱟᱹ ᱠᱟᱥᱛᱟᱣ ᱢᱚᱱᱮ ᱧᱮᱞ ᱠᱟᱛᱮ, ᱯᱨᱚᱵᱷᱩ ᱡᱤᱥᱩ ᱢᱟᱹᱥᱤ ᱫᱚ ᱟᱹᱰᱤ ᱟᱸᱴᱮ ᱠᱩᱥᱤᱭᱮᱱᱟ, ᱨᱟᱹᱥᱠᱟᱹᱭᱮᱱᱟ᱾ ᱟᱨᱮ ᱢᱮᱱ ᱠᱮᱫᱟ, "ᱛᱮᱦᱮᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱮᱱᱟ᱾" ᱥᱟᱹᱨᱤ ᱜᱮ ᱫᱩᱞᱟᱹᱲᱤᱭᱟᱹ ᱢᱟᱱᱚᱛᱟᱱ ᱠᱚ, ᱛᱤᱨᱮ ᱯᱨᱚᱵᱷᱩ ᱡᱤᱥᱩ ᱢᱟᱹᱥᱤ ᱡᱟᱠᱟᱹᱭᱟᱜ ᱡᱤᱭᱚᱱ ᱨᱮ ᱚᱱᱠᱟ ᱠᱟᱥᱛᱟᱣ ᱢᱚᱱᱮ ᱧᱮᱞ ᱠᱮᱫᱟ, ᱟᱨ ᱛᱤᱱᱟᱹᱜ ᱰᱷᱮᱨ ᱵᱷᱚᱨ ᱵᱚᱱ ᱧᱮᱞᱟ, ᱯᱨᱚᱵᱷᱩ ᱡᱤᱥᱩ ᱢᱟᱹᱥᱤ ᱵᱟᱹᱲᱛᱤ ᱠᱮ ᱵᱟᱹᱲᱛᱤ ᱵᱷᱚᱨ, ᱥᱟᱨᱮᱲᱚᱜ ᱵᱷᱚᱨ ᱮ ᱮᱢᱟᱣᱟᱫᱮᱭᱟ᱾ ᱵᱟᱧᱪᱟᱣ ᱩᱱᱤᱭᱟᱜ ᱡᱤᱭᱚᱱ ᱨᱮ ᱜᱷᱳᱥᱱᱟ ᱠᱮᱫᱟ, ᱩᱱᱤᱭᱟᱜ ᱡᱤᱭᱚᱱ ᱨᱮ ᱪᱚᱸᱜᱟᱭ ᱜᱷᱳᱥᱱᱟ ᱠᱮᱫᱟ, ᱩᱱᱤᱭᱟᱜ ᱡᱤᱭᱚᱱ ᱨᱮ ᱢᱤᱫᱴᱮᱱ ᱢᱟᱨᱟᱝ ᱥᱩᱞᱩᱠ ᱮ ᱜᱷᱳᱥᱱᱟ ᱠᱮᱫᱟ᱾ ᱟᱨ ᱥᱟᱹᱨᱤᱜᱮ ᱡᱟᱠᱟᱹᱭᱟᱜ ᱡᱤᱭᱚᱱ ᱨᱮ ᱟᱹᱰᱤ ᱢᱟᱨᱟᱝ ᱵᱷᱚᱨ ᱦᱮᱡ ᱮᱱᱟ᱾ ᱚᱱᱟ ᱤᱭᱟᱹᱛᱮ ᱡᱚᱦᱚᱱ ᱮ ᱚᱞ ᱠᱟᱜ ᱵᱷᱟᱹᱜᱤ ᱥᱚᱢᱵᱟᱫ 10 ᱨᱮ 10 ᱠᱟᱹᱞᱤ ᱨᱮᱵᱚᱱ ᱧᱮᱞ ᱞᱮᱠᱷᱟᱱ, ᱠᱩᱢᱵᱽᱲᱩ ᱫᱚ ᱠᱩᱠᱩᱢᱵᱽᱲᱩ, ᱜᱚᱜᱚᱡ ᱟᱨ ᱱᱚᱱᱚᱥᱴᱚ ᱞᱟᱹᱜᱤᱫ ᱮ ᱦᱤᱡᱩᱜᱼᱟ᱾ ᱢᱮᱱᱠᱷᱟᱱ ᱡᱤᱥᱩ ᱫᱚᱭ ᱦᱮᱡ ᱟᱠᱟᱱᱟ ᱡᱮᱢᱚᱱ ᱥᱟᱨᱮᱲᱚᱜ ᱵᱷᱚᱨ ᱠᱚ ᱧᱟᱢ᱾ ᱚᱱᱟ ᱛᱮᱵᱚᱱ ᱯᱟᱲᱦᱟᱣ ᱠᱮᱫᱟ ᱡᱚᱦᱚᱱ ᱮ ᱚᱞ ᱠᱟᱜ ᱵᱷᱟᱹᱜᱤ ᱥᱚᱢᱵᱟᱫ 10 ᱨᱮ 10 ᱠᱟᱹᱞᱤ ᱨᱮ, ᱠᱩᱢᱵᱽᱲᱩ ᱫᱚ ᱮᱠᱮᱱ ᱠᱩᱢᱵᱽᱲᱩ, ᱜᱚᱜᱚᱡ ᱟᱨ ᱱᱚᱱᱚᱥᱴᱚ ᱞᱟᱹᱜᱤᱫ ᱮ ᱦᱤᱡᱩᱜᱼᱟ᱾ ᱤᱧ ᱫᱚᱧ ᱦᱮᱡ ᱟᱠᱟᱱᱟ ᱡᱮᱢᱚᱱ ᱡᱤᱭᱚᱱ ᱛᱟᱦᱮᱱ ᱛᱟᱠᱚ ᱟᱨ ᱥᱟᱰᱮᱨᱚᱜ ᱛᱟᱦᱮᱱ ᱛᱟᱠᱚ᱾ ᱛᱚᱵᱮ ᱠᱩᱢᱵᱽᱲᱩ ᱫᱚ ᱚᱠᱚᱭ ᱠᱟᱱᱟ? ᱠᱩᱢᱵᱽᱲᱩ ᱫᱚ ᱫᱩᱞᱟᱹᱲᱤᱭᱟᱹ ᱥᱟᱭᱛᱟᱱ ᱠᱟᱱᱟ᱾ ᱟᱨ ᱚᱱᱟ ᱤᱭᱟᱹᱛᱮ ᱭᱤᱥᱩ ᱢᱟᱹᱥᱤ ᱢᱮᱱᱮᱫ ᱠᱟᱱᱟ, ᱢᱮᱛᱟ ᱯᱮ ᱠᱟᱹᱱᱟᱹᱧ, ᱚᱱᱠᱟ ᱜᱮ ᱢᱚᱱ ᱟᱹᱪᱩᱨ ᱡᱟᱹᱨᱩᱲ ᱵᱟᱹᱱᱩᱜ ᱛᱟᱠᱚ᱾ ᱟᱨ 19 ᱫᱷᱚᱨᱚᱢ ᱦᱚᱲ ᱠᱚ ᱠᱷᱚᱱ ᱫᱚ ᱢᱚᱱᱮ ᱟᱹᱪᱩᱨ ᱢᱤᱫᱴᱮᱱ ᱠᱟᱹᱭ ᱦᱚᱲ ᱤᱭᱟᱹᱛᱮ ᱥᱮᱨᱢᱟ ᱨᱮ ᱵᱟᱹᱲᱛᱤ ᱨᱟᱹᱥᱠᱟᱹ ᱦᱩᱭᱩᱜᱼᱟ᱾ ᱡᱩᱫᱤ ᱢᱚᱱ ᱵᱚᱱ ᱟᱹᱪᱩᱨ ᱞᱮᱠᱷᱟᱱ ᱟᱨ ᱭᱤᱥᱩ ᱢᱟᱹᱥᱤ ᱵᱟᱵᱟᱧᱪᱚᱧ ᱢᱮᱱ ᱠᱟᱛᱮ ᱵᱚᱱ ᱟᱛᱟᱝ ᱞᱮᱠᱷᱟᱱ, ᱟᱡᱟᱜ ᱨᱟᱡᱽ ᱨᱮ ᱟᱫᱮᱨ ᱵᱚᱱᱟ᱾ ᱭᱤᱥᱩ ᱢᱟᱹᱥᱤ ᱱᱚᱝᱠᱟᱭ ᱢᱮᱱᱮᱫ ᱠᱟᱱᱟ᱾ ᱞᱩᱠᱮ ᱚᱞ ᱟᱠᱟᱫ ᱵᱷᱟᱹᱜᱤ ᱥᱚᱢᱵᱟᱫ 15 ᱨᱮᱱᱟᱜ 7 ᱨᱮ ᱢᱮᱱᱮᱫ ᱠᱟᱱᱟ, ᱢᱮᱛᱟ ᱯᱮ ᱠᱟᱹᱱᱟᱹᱧ ᱚᱱᱠᱟ ᱜᱮ ᱢᱚᱱ ᱟᱹᱪᱩᱨ ᱡᱟᱹᱨᱩᱲ ᱵᱟᱹᱱᱩᱜ ᱛᱟᱠᱚ᱾ 99 ᱫᱷᱚᱨᱚᱢ ᱦᱚᱲ ᱠᱚ ᱠᱷᱚᱱ ᱫᱚ ᱢᱚᱱᱮ ᱟᱹᱪᱩᱨ ᱢᱤᱫᱴᱮᱱ ᱠᱟᱹᱭ ᱦᱚᱲ ᱤᱭᱟᱹᱛᱮ ᱥᱮᱨᱢᱟ ᱨᱮ ᱵᱟᱹᱲᱛᱤ ᱨᱟᱹᱥᱠᱟᱹ ᱦᱩᱭᱩᱜᱼᱟ᱾ ᱟᱵᱚ ᱡᱚᱛᱚ ᱵᱚᱱ ᱵᱟᱰᱟᱭ ᱜᱮᱭᱟ ᱟᱫ ᱦᱚᱲ ᱨᱮᱱᱟᱜ᱾ ᱟᱨ ᱩᱱᱤ ᱫᱚ ᱟᱡ ᱵᱟᱵᱟ ᱠᱷᱚᱱᱮ ᱯᱷᱟᱨᱟᱠ ᱮᱱᱟ᱾ ᱟᱨ ᱛᱤᱨᱮ ᱩᱱᱤᱭᱟᱜ ᱡᱚᱛᱚᱣᱟᱜ ᱥᱚᱢᱯᱚᱛᱤ ᱪᱟᱵᱟᱭᱮᱱ ᱛᱟᱭᱟ, ᱡᱚᱛᱚ ᱩᱱᱤᱭᱟᱜ ᱨᱤᱡ ᱨᱚᱝ ᱨᱮ ᱴᱟᱠᱟ ᱯᱚᱭᱥᱟᱭ ᱠᱷᱚᱨᱪᱟ ᱪᱟᱵᱟ ᱠᱮᱫᱟ, ᱟᱨ ᱩᱱᱤ ᱫᱚ ᱨᱮᱸᱜᱮᱡ ᱟᱨ ᱠᱟᱹᱞᱩᱝ ᱰᱟᱹᱵᱩᱝ ᱱᱟ, ᱟᱨ ᱩᱱᱤᱭᱟᱜ ᱡᱮᱱ ᱟᱥ ᱟᱨ ᱵᱷᱚᱨᱥᱟ ᱡᱚᱛᱚ ᱪᱟᱵᱟᱭᱮᱱ ᱛᱟᱭᱟ, ᱟᱨ ᱩᱱᱤ ᱫᱚ ᱢᱤᱫᱴᱮᱱ ᱥᱩᱠᱨᱤ ᱜᱩᱯᱤ ᱨᱮᱱᱟᱜ ᱠᱟᱹᱢᱤᱭᱮ ᱠᱟᱹᱢᱤᱭᱮᱫ ᱠᱟᱱ ᱛᱟᱦᱮᱸ ᱠᱟᱱᱟ᱾ ᱟᱨ ᱩᱱᱤ ᱨᱮᱸᱜᱮᱡ ᱛᱮ ᱡᱚᱢ ᱨᱮᱱᱟᱜ ᱜᱟᱜᱚᱡᱚᱜ ᱠᱟᱱ ᱛᱟᱦᱮᱸ ᱠᱟᱱᱟ, ᱢᱮᱱᱠᱷᱟᱱ ᱡᱚᱢ ᱵᱟᱭ ᱧᱟᱢᱮᱫ ᱠᱟᱱ ᱛᱟᱦᱮᱸ ᱠᱟᱱᱟ᱾ ᱟᱨ ᱩᱱᱤ ᱟᱫ ᱦᱚᱯᱚᱱ ᱫᱚᱭ ᱵᱩᱡᱷᱟᱹᱣ ᱠᱮᱫᱟ, ᱫᱤᱥᱟᱹ ᱠᱮᱫᱟᱭ ᱡᱮ ᱟᱹᱯᱩᱧᱟᱜ ᱚᱲᱟᱜ ᱨᱮ ᱛᱟᱦᱮᱸ ᱠᱟᱱ ᱨᱮ ᱛᱤᱱᱟᱹᱜ ᱦᱮᱸᱥᱮ ᱥᱟᱹᱜᱟᱹᱭ ᱛᱟᱦᱮᱸ ᱠᱟᱱ ᱛᱟᱦᱮᱱᱟ, ᱛᱤᱱᱟᱹᱜ ᱠᱩᱥᱤ ᱨᱟᱹᱥᱠᱟᱹᱭ ᱛᱟᱦᱮᱸ ᱠᱟᱱ ᱛᱟᱦᱮᱸ, ᱢᱮᱱᱠᱷᱟᱱ ᱚᱸᱰᱮ ᱡᱚᱢ ᱦᱚᱸ ᱡᱚᱢ ᱵᱟᱭ ᱧᱟᱢ ᱠᱮᱫᱟ᱾ ᱟᱨ ᱟᱹᱰᱤ ᱟᱸᱴ ᱮ ᱠᱟᱥᱛᱟᱣ ᱟᱨ ᱢᱮᱱᱟ, "ᱥᱟᱹᱨᱤ ᱜᱮ ᱤᱧ ᱠᱟᱹᱭ ᱠᱟᱱᱟ, ᱥᱟᱹᱨᱤ ᱜᱮᱧ ᱵᱷᱩᱞ ᱟᱠᱟᱫᱟ᱾ ᱟᱨ ᱤᱧ ᱫᱚ ᱤᱥᱥᱚᱨ ᱥᱟᱢᱟᱝ ᱨᱮ, ᱵᱟᱵᱟ ᱥᱟᱢᱟᱝ ᱨᱮ ᱤᱧ ᱫᱚ ᱟᱹᱰᱤ ᱢᱟᱨᱟᱝ ᱠᱟᱹᱭ ᱠᱟᱱᱟ᱾" ᱟᱨ ᱢᱮᱱ ᱠᱮᱫᱟ, "ᱵᱤᱨᱤᱫ ᱠᱟᱛᱮ ᱟᱹᱯᱩᱧ ᱴᱷᱮᱱᱤᱧ ᱪᱟᱞᱟᱜᱼᱟ ᱟᱨᱤᱧ ᱢᱮᱛᱟᱭᱟ, ᱮ ᱵᱟᱵᱟ, ᱥᱮᱨᱢᱟ ᱨᱮᱭᱟᱜ ᱟᱨ ᱟᱢ ᱥᱟᱢᱟᱝ ᱨᱮᱧ ᱠᱟᱹᱭ ᱟᱠᱟᱫᱟ, ᱟᱨ ᱟᱢ ᱨᱮᱱ ᱦᱚᱯᱚᱱ ᱧᱩᱢᱩᱜᱚᱜ ᱞᱮᱠ ᱤᱧ ᱵᱟᱝ ᱠᱟᱱᱟ᱾ ᱟᱢ ᱨᱮᱱ ᱢᱩᱱᱤᱥ ᱢᱮᱱ ᱠᱟᱛᱮ ᱫᱚᱦᱚ ᱠᱟᱹᱧ ᱢᱮ ᱵᱟᱭ᱾" ᱟᱨ ᱚᱱᱟ ᱨᱮᱜᱮ ᱵᱚᱱ ᱧᱮᱞᱟ, ᱞᱩᱠ 15 ᱨᱮᱱᱟᱜ 20 ᱠᱟᱹᱞᱤ ᱨᱮ ᱢᱮᱱᱮᱫ ᱠᱟᱱᱟ, ᱠᱷᱟᱱ ᱜᱮ ᱵᱮᱨᱮᱫ ᱠᱟᱛᱮ ᱟᱡ ᱟᱯᱟᱛ ᱴᱷᱮᱱᱮ ᱥᱮᱦᱮᱡ ᱮᱱᱟ, ᱢᱮᱱᱠᱷᱟᱱ ᱥᱟᱺᱜᱤᱧ ᱨᱮ ᱛᱟᱦᱮᱸ ᱠᱟᱱ ᱨᱮᱜᱮ ᱟᱯᱟᱛ ᱫᱚᱭ ᱧᱮᱞ ᱧᱟᱢ ᱠᱮᱫᱮᱭᱟ ᱟᱨ ᱢᱟᱭᱟ ᱦᱮᱡ ᱟᱫᱮᱭᱟ ᱟᱨ ᱧᱤᱨ ᱥᱮᱱ ᱠᱟᱛᱮ ᱮ ᱠᱚᱠᱮ ᱠᱮᱫᱮᱭᱟ ᱟᱨᱮ ᱪᱚᱜ ᱪᱚᱜ ᱟᱫᱮᱭᱟ᱾ ᱱᱚᱣᱟ ᱫᱚ ᱵᱟᱵᱟᱣᱟᱜ ᱜᱩᱱ ᱠᱟᱱᱟ ᱯᱨᱤᱭᱚ᱾ ᱩᱱᱟᱹᱜ ᱫᱤᱱ ᱛᱟᱭᱚᱢ ᱮ ᱦᱮᱡ ᱮᱱᱟ, ᱵᱟᱭ ᱮᱜᱮᱨ ᱞᱮᱫᱮᱭᱟ, ᱵᱟᱭ ᱨᱚᱦᱮᱫ ᱞᱮᱫᱮᱭᱟ᱾ ᱧᱤᱨ ᱥᱮᱱ ᱠᱟᱛᱮ ᱵᱚᱨᱚᱝ ᱩᱱᱤ ᱠᱚᱠᱮ ᱠᱮᱫᱮᱭᱟ ᱟᱨᱮ ᱪᱚᱜ ᱟᱫᱮᱭᱟ ᱟᱨ ᱨᱟᱹᱥᱠᱟᱹ ᱛᱮ ᱩᱱᱤᱭᱟᱜ ᱢᱚᱱᱮ ᱚᱱᱛᱚᱨ ᱪᱟᱵᱟᱭᱮᱱᱟ᱾ ᱤᱥᱥᱚᱨ ᱫᱚ ᱵᱟᱭ ᱥᱟᱹᱜᱟᱹᱭ ᱠᱚᱣᱟ᱾ ᱥᱟᱹᱨᱤᱜᱮ ᱩᱱᱤ ᱵᱟᱵᱟᱣᱟᱜ ᱜᱩᱱ ᱠᱚ ᱢᱮᱱᱟᱜᱼᱟ᱾ ᱞᱩᱠᱮ ᱚᱞ ᱠᱟᱜ 15 ᱨᱮᱱᱟᱜ 22 ᱨᱮ, ᱢᱮᱱᱠᱷᱟᱱ ᱟᱯᱟᱛ ᱛᱮᱫ ᱫᱚ ᱟᱡ ᱨᱮᱱ ᱜᱩᱞᱟᱢᱮ ᱢᱮᱛᱟᱜ ᱠᱚᱣᱟ, ᱫᱮᱱ ᱵᱷᱟᱹᱜᱤ ᱩᱛᱟᱹᱨᱟᱜ ᱩᱭᱩᱝ ᱟᱝᱜᱽᱨᱚᱵ ᱩᱰᱩᱠ ᱟᱹᱜᱩ ᱦᱚᱫ ᱠᱟᱛᱮ ᱦᱚᱨᱚᱜ ᱟᱭ ᱯᱮ, ᱟᱨ ᱛᱤ ᱞᱟᱹᱜᱤᱫ ᱢᱩᱫᱟᱹᱢ ᱟᱨ ᱡᱟᱸᱜᱟ ᱞᱟᱹᱜᱤᱫ ᱠᱷᱟᱨᱯᱟ ᱦᱚᱨᱚᱜ ᱟᱭ ᱯᱮ᱾ ᱵᱟᱵᱟᱣᱟᱜ ᱢᱚᱱᱮ ᱚᱱᱛᱚᱨ ᱛᱤᱱᱟᱹᱜ ᱵᱟᱹᱲᱛᱤ ᱫᱩᱞᱟᱹᱲ ᱮ ᱥᱚᱫᱚᱨ ᱠᱮᱫᱟ᱾ ᱟᱨ ᱚᱱᱟ ᱨᱮᱱᱟᱜ ᱜᱮ 23 ᱠᱟᱹᱞᱤ ᱨᱮᱵᱚᱱ ᱧᱮᱞᱟ, ᱟᱨ ᱩᱱᱤ ᱯᱚᱥᱟᱣ ᱟᱠᱟᱫᱮ ᱫᱟᱢᱠᱚᱢ ᱟᱹᱜᱩ ᱠᱟᱛᱮ ᱜᱩᱨ ᱦᱚᱫᱮ ᱯᱮ, ᱟᱨ ᱡᱚᱢ ᱠᱚᱛᱮ ᱵᱚᱱ ᱦᱮᱥᱮᱡ ᱥᱮᱠᱨᱮᱡᱚᱜ ᱢᱟ᱾ ᱵᱟᱵᱟ, ᱛᱤᱱᱟᱹᱜ ᱢᱟᱨᱟᱝ ᱨᱟᱹᱥᱠᱟᱹ᱾ ᱤᱥᱥᱚᱨ ᱵᱟᱵᱟ ᱫᱚ ᱡᱤᱥᱩ ᱢᱟᱹᱥᱤ ᱟᱵᱚ ᱞᱟᱹᱜᱤᱫ ᱮ ᱜᱚᱡ ᱠᱮᱫᱮᱭᱟ ᱯᱨᱤᱭᱚ᱾ ᱟᱢ ᱟᱨ ᱤᱧ ᱮ ᱫᱩᱞᱟᱹᱲ ᱠᱮᱫ ᱞᱟᱝ ᱛᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱦᱚᱯᱚᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ᱾ ᱟᱨ ᱟᱢᱟᱜ ᱠᱟᱹᱭ ᱤᱠᱟᱹ ᱞᱟᱹᱜᱤᱫ, ᱤᱧᱟᱜ ᱠᱟᱹᱭ ᱤᱠᱟᱹ ᱞᱟᱹᱜᱤᱫ ᱯᱨᱚᱵᱷᱩ ᱤᱥᱥᱚᱨ ᱫᱚ ᱟᱡ ᱨᱮᱱ ᱦᱚᱯᱚᱱ ᱯᱨᱚᱵᱷᱩ ᱡᱤᱥᱩ ᱢᱟᱹᱥᱤ ᱠᱨᱩᱥ ᱠᱟᱴᱮ ᱫᱟᱱᱮ ᱠᱮᱫᱮᱭᱟ᱾ ᱰᱤᱝ ᱰᱩᱵᱩᱨ ᱢᱟᱭᱟᱢᱮ ᱡᱚᱨᱚ ᱠᱮᱫᱟ᱾ ᱛᱤᱱᱟᱹᱜ ᱫᱚ ᱱᱩᱭ ᱠᱚ ᱯᱟᱹᱛᱭᱟᱹᱜ ᱠᱟᱱ ᱟᱨ ᱩᱱᱠᱩ ᱫᱚ ᱵᱟᱠᱚ ᱱᱚᱥᱴᱚᱜᱼᱟ, ᱵᱤᱪᱠᱚᱢ ᱡᱟᱭᱡᱩᱜᱽ ᱡᱤᱭᱚᱱ ᱠᱚ ᱧᱟᱢᱟ᱾ ᱟᱨ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮ ᱜᱚᱡ ᱟᱨᱮ ᱛᱚᱯᱟ ᱦᱚᱪᱚᱭᱮᱱᱟ᱾ ᱟᱨ ᱯᱮ ᱢᱟᱦᱟ ᱨᱮ ᱜᱚᱡ ᱠᱷᱚᱱᱮ ᱡᱤᱣᱤᱫ ᱵᱮᱨᱮᱫ ᱠᱟᱱᱟ, ᱥᱮᱨᱢᱟ ᱛᱮ ᱨᱟᱠᱟᱵ ᱠᱟᱱᱟ᱾ ᱡᱤᱣᱮᱫ ᱦᱚᱲ ᱟᱨ ᱜᱚᱡ ᱦᱚᱲ ᱵᱤᱪᱟᱹᱨ ᱠᱚ ᱞᱟᱹᱜᱤᱫ ᱟᱨᱦᱚᱸ ᱫᱚᱥᱟᱨ ᱪᱷᱚᱴ ᱮ ᱨᱩᱣᱟᱹᱲ ᱦᱤᱡᱩᱜᱼᱟ᱾ ᱯᱨᱚᱵᱷᱩ ᱡᱤᱥᱩ ᱢᱟᱹᱥᱤ ᱚᱠᱚᱭ ᱠᱚ ᱯᱟᱹᱛᱭᱟᱹᱜ ᱠᱟᱱᱟ, ᱩᱱᱠᱩ ᱫᱚ ᱵᱟᱠᱚ ᱱᱚᱥᱴᱚᱜᱼᱟ᱾ ᱩᱱᱠᱩ ᱫᱚ ᱵᱤᱪᱠᱚᱢ ᱡᱟᱭᱡᱩᱜᱽ ᱡᱤᱭᱚᱱ ᱠᱚ ᱧᱟᱢᱟ᱾ ᱩᱱᱤ ᱯᱨᱚᱵᱷᱩ ᱡᱤᱥᱩ ᱢᱟᱹᱥᱤ ᱢᱮᱱ ᱠᱟᱫᱟ, "ᱤᱧ ᱫᱚ ᱱᱚᱣᱟ ᱛᱮᱫᱚ ᱥᱟᱹᱡᱟᱹᱭ ᱞᱟᱹᱜᱤᱫ ᱫᱚ ᱵᱟᱹᱧ ᱦᱮᱡ ᱠᱟᱱᱟ, ᱤᱧ ᱫᱚ ᱱᱚᱣᱟ ᱛᱮᱫᱚ ᱵᱟᱵᱟᱧᱪᱟᱣ ᱞᱟᱹᱜᱤᱫ ᱤᱧ ᱦᱮᱡ ᱠᱟᱱᱟ᱾" ᱫᱩᱞᱟᱹᱲᱤᱭᱟᱹ ᱠᱚ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱵᱟᱧᱪᱟᱣ᱾ ᱤᱥᱚᱨᱟᱜ ᱢᱚᱱ ᱦᱚᱸ ᱚᱱᱠᱟ ᱜᱮ᱾ ᱮᱱᱛᱮ ᱱᱩᱭ ᱤᱧ ᱨᱮᱱ ᱦᱚᱯᱚᱱ ᱫᱚ ᱜᱚᱡ ᱜᱮ ᱛᱟᱦᱮᱸ ᱠᱟᱱᱟ ᱟᱨ ᱡᱤᱣᱮᱫ ᱨᱩᱣᱟᱹᱲ ᱠᱟᱱᱟ, ᱟᱫ ᱜᱮ ᱛᱟᱦᱮᱸ ᱠᱟᱱᱟ ᱟᱨᱮ ᱧᱟᱢ ᱠᱟᱱᱟ᱾ ᱠᱷᱟᱱ ᱜᱮ ᱦᱮᱥᱮᱡ ᱥᱮᱠᱨᱮᱡᱚᱜ ᱠᱚ ᱵᱚᱨᱛᱚᱱ ᱠᱮᱫᱟ᱾ ᱯᱨᱤᱭᱚ, ᱟᱞᱚᱢ ᱟᱥ ᱪᱷᱩᱴᱟᱹᱣᱟ, ᱟᱞᱚᱢ ᱦᱩᱫᱤᱥᱟ ᱟᱢ ᱨᱮᱱ ᱚᱠᱚᱭ ᱦᱚᱸ ᱵᱟᱹᱱᱩᱜ ᱠᱚᱣᱟ᱾ ᱟᱞᱚᱢ ᱦᱩᱫᱤᱥᱟ ᱟᱢ ᱫᱩᱞᱟᱹᱲ ᱢᱮ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱟᱞᱚᱢ ᱦᱩᱫᱤᱥᱟ ᱟᱢ ᱜᱚᱨᱚᱡᱽ ᱢᱮ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱟᱢ ᱜᱚᱨᱚᱡᱽ ᱢᱮ ᱞᱟᱹᱜᱤᱫ, ᱟᱢ ᱫᱩᱞᱟᱹᱲ ᱢᱮ ᱞᱟᱹᱜᱤᱫ, ᱟᱢ ᱵᱟᱧᱪᱟᱣ ᱢᱮ ᱞᱟᱹᱜᱤᱫ ᱢᱤᱫᱴᱮᱡ ᱢᱮᱱᱟᱭᱟ, ᱟᱨ ᱩᱱᱤ ᱫᱚ ᱤᱥᱚᱨ ᱠᱟᱱᱟ᱾ ᱟᱨ ᱩᱱᱤ ᱫᱚ ᱟᱢᱮ ᱫᱩᱞᱟᱹᱲ ᱢᱮ ᱠᱟᱱᱟ᱾ ᱪᱮᱫ ᱟᱢ ᱦᱚᱸ ᱟᱫ ᱟᱠᱟᱱᱟ? ᱫᱮᱞᱟ ᱦᱤᱡᱩᱜ ᱢᱮ᱾ ᱫᱮᱞᱟ ᱡᱤᱥᱩ ᱴᱷᱮᱱ ᱦᱤᱡᱩᱜ ᱢᱮ᱾ ᱡᱤᱥᱩ ᱟᱢᱮ ᱦᱚᱦᱚᱣᱟᱢ ᱠᱟᱱᱟ᱾ ᱡᱤᱥᱩ ᱟᱢᱮ ᱫᱩᱞᱟᱹᱲ ᱢᱮ ᱠᱟᱱᱟ᱾ ᱡᱤᱥᱩ ᱟᱢᱮ ᱵᱷᱳᱨ ᱟᱢᱟ᱾ ᱟᱨ ᱡᱤᱥᱩ ᱱᱟᱣᱟ ᱡᱤᱭᱚᱱ ᱮᱢᱟᱢᱟ᱾ ᱯᱨᱚᱵᱷᱩ ᱡᱤᱥᱩ ᱢᱟᱥᱤ ᱟᱢ ᱞᱟᱹᱜᱤᱫ ᱛᱮᱦᱮᱧ ᱠᱚᱭᱚᱜ ᱟᱠᱟᱫᱟᱭ᱾ ᱪᱮᱫ ᱟᱢᱮᱢ ᱦᱤᱡᱩᱜᱼᱟ? ᱫᱮᱞᱟ ᱦᱤᱡᱩᱜ ᱢᱮ᱾ ᱫᱮᱞᱟ ᱟᱢ ᱞᱟᱹᱜᱤᱫ ᱤᱧ ᱠᱚᱭᱚᱜᱟ᱾ ᱫᱮᱞᱟ ᱢᱮᱱ, ᱤᱧ ᱟᱢ ᱠᱚᱭ᱾ ᱡᱮᱢᱚᱱ ᱯᱨᱚᱵᱷᱩ ᱟᱢᱮ ᱜᱚᱲᱚ ᱟᱨᱮ ᱵᱷᱳᱨᱟ᱾ ᱟᱢ ᱚᱠᱟ ᱯᱚᱨᱤᱥᱛᱷᱤᱛᱤ ᱨᱮ ᱢᱮᱱᱟᱢᱟ, ᱚᱱᱟ ᱯᱚᱨᱤᱥᱛᱷᱤᱛᱤ ᱠᱷᱚᱱ ᱡᱮᱢᱚᱱ ᱩᱰᱩᱠ ᱢᱮ᱾ ᱟᱨ ᱡᱮᱢᱚᱱ ᱱᱟᱣᱟ ᱡᱤᱭᱚᱱ᱾ ᱯᱨᱚᱵᱷᱩ ᱡᱤᱥᱩ ᱢᱟᱥᱤ ᱱᱤᱭᱟᱹ ᱚᱠᱛᱚ ᱨᱮ ᱩᱱᱤ ᱵᱚᱭᱦᱟ ᱞᱟᱹᱜᱤᱫ ᱠᱚᱭᱮ ᱠᱟᱱᱟ, ᱩᱱᱤ ᱢᱤᱥᱨᱟ ᱞᱟᱹᱜᱤᱫ ᱠᱚᱭᱮ ᱠᱟᱱᱟ, ᱩᱱᱤ ᱥᱮ ᱵᱮᱸᱜᱮᱫ ᱢᱮ ᱯᱨᱚᱵᱷᱩ ᱡᱤ, ᱩᱱᱤ ᱥᱮ ᱟᱢᱟᱜ ᱫᱟᱲᱮ ᱛᱤ ᱟᱹᱣᱤᱞ ᱢᱮ ᱯᱨᱚᱵᱷᱩ ᱡᱤ, ᱟᱨ ᱡᱚᱴᱮᱫ ᱮᱢ ᱯᱨᱚᱵᱷᱩ ᱡᱤ, ᱟᱨ ᱛᱮᱦᱮᱧ ᱚᱠᱟ ᱯᱚᱨᱤᱥᱛᱷᱤᱛᱤ ᱨᱮ ᱢᱮᱱᱟᱭᱟ ᱯᱨᱚᱵᱷᱩ ᱡᱤ, ᱚᱱᱟ ᱯᱚᱨᱤᱥᱛᱷᱤᱛᱤ ᱠᱷᱚᱱ ᱩᱰᱩᱠ ᱮᱢ ᱯᱨᱚᱵᱷᱩ ᱡᱤ, ᱟᱨ ᱱᱟᱣᱟ ᱡᱤᱭᱚᱱ ᱮᱢᱟᱭ ᱢᱮ, ᱱᱟᱣᱟ ᱵᱷᱳᱨ ᱮᱢᱟᱭ ᱢᱮ ᱯᱨᱚᱵᱷᱩ ᱡᱤ, ᱟᱨ ᱡᱮᱢᱚᱱ ᱩᱱᱤᱭᱟᱜ ᱡᱤᱭᱚᱱ ᱨᱮ ᱵᱟᱹᱲᱛᱤ ᱜᱮ ᱵᱟᱹᱲᱛᱤ ᱯᱨᱚᱵᱷᱩ ᱡᱤ ᱵᱷᱳᱨ ᱮᱢᱟᱭ ᱛᱮ ᱯᱨᱚᱵᱷᱩ ᱡᱤ ᱟᱢᱮ ᱥᱟᱨᱦᱟᱣ ᱢᱮ᱾ ᱯᱨᱚᱵᱷᱩ ᱩᱱᱤ ᱱᱟᱣᱟ ᱡᱤᱭᱚᱱ ᱮᱢᱟᱣᱟᱫᱮᱭᱟ, ᱚᱱᱟ ᱧᱩᱛᱩᱢ ᱛᱮ ᱟᱢᱮ ᱥᱟᱨᱦᱟᱣ ᱢᱮ᱾ ᱩᱱᱤᱢ ᱦᱚᱦᱚᱣᱟᱫᱮᱭᱟ, ᱩᱱᱤᱢ ᱜᱚᱨᱟᱥ ᱠᱮᱫᱮᱭᱟ ᱯᱨᱚᱵᱷᱩ ᱡᱤ, ᱚᱱᱟ ᱧᱩᱛᱩᱢ ᱛᱮ ᱟᱢᱮ ᱥᱟᱨᱦᱟᱣ ᱢᱮ ᱠᱟᱱᱟ᱾ ᱟᱨ ᱟᱢ ᱨᱮᱱ ᱦᱚᱯᱚᱱ ᱦᱩᱭᱩᱜ ᱨᱮ ᱮᱠ ᱛᱤᱨᱮ ᱮᱢᱟᱣᱟᱫᱮᱭᱟ ᱯᱨᱚᱵᱷᱩ ᱡᱤ, ᱚᱱᱟ ᱧᱩᱛᱩᱢ ᱛᱮ ᱟᱢᱮ ᱥᱟᱨᱦᱟᱣ ᱢᱮ᱾ ᱱᱤᱭᱟᱹ ᱦᱩᱰᱤᱧ ᱠᱚ ᱡᱤᱥᱩ ᱧᱩᱛᱩᱢ ᱛᱮ᱾ ᱢᱟᱱᱚᱛᱟᱱ ᱟᱨ ᱫᱩᱞᱟᱹᱲᱤᱭᱟᱹ ᱯᱨᱚᱵᱷᱩ ᱡᱤᱥᱩ ᱢᱟᱥᱤ, ᱟᱢᱮ ᱡᱟᱣᱜᱮ ᱠᱚᱭ ᱡᱚᱝ ᱨᱮ ᱛᱟᱦᱮᱱ ᱢᱮ, ᱡᱟᱣᱜᱮ ᱤᱥᱚᱨ ᱥᱟᱨᱦᱟᱣ ᱢᱮ᱾ ᱟᱨ ᱵᱟᱹᱲᱛᱤ ᱡᱩᱫᱤ ᱵᱟᱰᱟᱭ ᱥᱟᱱᱟ ᱢᱮ ᱠᱷᱟᱱ, ᱛᱚᱵᱮ ᱞᱟᱛᱟᱨ ᱨᱮ ᱮᱰᱨᱮᱥ ᱢᱮᱱᱟᱜᱼᱟ, ᱟᱨ ᱚᱱᱟ ᱮᱰᱨᱮᱥ ᱯᱮ ᱡᱳᱜᱟᱡᱳᱜᱽ ᱫᱟᱲᱮᱭᱟᱜᱼᱟ᱾ ᱯᱨᱚᱵᱷᱩ ᱡᱤᱥᱩ ᱢᱟᱥᱤ᱾